ᱦᱚᱦᱚ ᱦᱚᱦᱚ ᱛᱮ ᱥᱮᱴᱮᱨᱱᱟᱭ ᱵᱟᱹᱭᱦᱟᱹᱲ ᱟᱲᱮ᱾ ᱵᱟᱹᱭᱦᱟᱹᱲ ᱟᱲᱮ ᱠᱷᱚᱱᱮ ᱦᱚᱦᱚ ᱠᱮᱜᱼᱟ᱾ ᱦᱮᱸ᱾ ᱟᱲᱟᱝ ᱟᱸᱡᱚᱢ ᱮᱱᱟ ᱵᱟᱹᱫᱽ ᱛᱟᱞᱟ ᱠᱷᱚᱱ᱾ ᱟᱪᱪᱷᱟ᱾ ᱟᱨ ᱦᱩᱲᱩ ᱥᱟᱹᱲᱤ ᱦᱤᱞᱟᱹᱜ ᱠᱟᱱᱟ᱾ ᱦᱩᱲᱩ ᱥᱟᱹᱲᱤ ᱦᱤᱞᱟᱹᱜ ᱧᱮᱞᱛᱮ ᱥᱮᱱ ᱥᱩᱨ ᱠᱟᱛᱮ ᱢᱟᱯᱚᱱ ᱡᱚᱠᱷᱚᱱ ᱥᱟᱞᱚ ᱟᱨ ᱪᱩᱞᱤ ᱛᱤᱠᱤᱱ ᱧᱮᱞ ᱠᱮᱫ ᱠᱤᱱᱟ᱾ ᱦᱳᱭ᱾ ᱩᱱᱠᱤᱱ ᱫᱚ ᱱᱚᱰᱮ ᱠᱷᱚᱱ ᱞᱟᱛᱟᱨ ᱥᱮᱫ ᱠᱤᱱ ᱵᱤᱧ ᱟᱠᱟᱱᱟ᱾ ᱵᱤᱧ ᱟᱠᱟᱱᱟ᱾ ᱤᱱᱟᱹᱜ ᱠᱷᱟᱱ ᱜᱮ ᱛᱟᱭᱱᱚᱢ ᱟᱫᱚ ᱦᱟᱸᱜ ᱢᱟᱢᱚ ᱥᱟᱞᱚ ᱟᱨ ᱪᱩᱞᱤ ᱛᱤᱠᱤᱱ ᱟᱫᱚ ᱚᱠᱟ ᱞᱮᱠᱟᱱ ᱠᱟᱛᱷᱟ ᱱᱟᱜ ᱢᱮᱛᱟ ᱠᱤᱱᱟ᱾ ᱟᱪᱪᱷᱟ᱾ ᱞᱟᱦᱟ ᱵᱟᱨᱭᱟ, ᱞᱟᱦᱟ ᱵᱟᱨᱭᱟ᱾ ᱵᱟᱝᱟ ᱢᱟᱢᱟ, ᱟᱹᱞᱤᱧ ᱢᱟ ᱱᱚᱜᱼᱚᱭ ᱧᱮᱞᱮᱫ ᱞᱤᱧᱟ, ᱰᱟᱸᱰᱟ ᱠᱷᱚᱱ ᱞᱟᱛᱟᱨ ᱥᱮᱫ ᱞᱤᱧ ᱵᱤᱧ ᱟᱠᱟᱱᱟ᱾ ᱟᱹᱞᱤᱧ ᱫᱚ ᱚᱠᱟ ᱞᱮᱠᱟ ᱚᱲᱟᱜ ᱛᱮᱫᱚ ᱞᱤᱧ ᱨᱩᱣᱟᱹᱲᱟ? ᱟᱪᱪᱷᱟ᱾ ᱟᱹᱞᱤᱧ ᱨᱮ ᱫᱟᱭᱟ, ᱟᱹᱞᱤᱧ ᱨᱮ ᱫᱩᱞᱟᱹᱲ ᱟᱨ ᱟᱹᱞᱤᱧ ᱨᱮ ᱜᱚᱨᱚᱡᱽ ᱢᱮᱱᱟᱜ ᱠᱷᱟᱱ, ᱟᱹᱞᱤᱧ ᱧᱩᱛᱩᱢ ᱟᱭᱱᱚᱢ ᱠᱟᱡᱚᱞ ᱥᱩᱱᱩᱢ ᱥᱟᱥᱟᱝ ᱥᱤᱸᱫᱩᱨ ᱥᱤᱸᱫᱩᱨ ᱛᱮ ᱟᱬᱜᱚ ᱟᱹᱞᱤᱧ ᱢᱮ᱾ ᱦᱮᱸ᱾ ᱟᱹᱞᱤᱧ ᱫᱚ ᱚᱲᱟᱜ ᱛᱮᱫᱚ ᱵᱟᱝᱞᱤᱧ ᱨᱩᱣᱟᱹᱲᱟ᱾ ᱵᱟᱹᱞᱤᱧ ᱨᱩᱣᱟᱹᱲᱟ᱾ ᱟᱫᱚ ᱵᱟᱨ ᱵᱟᱨᱮ ᱫᱮᱫᱮᱞᱟᱦᱟᱫ ᱠᱤᱱ ᱨᱮᱦᱚᱸ ᱡᱚᱠᱷᱚᱱ ᱵᱟᱝ ᱠᱤᱱ ᱨᱩᱣᱟᱹᱲ ᱠᱟᱱᱟ, ᱦᱮᱸ᱾ ᱟᱫᱚ ᱢᱟᱢᱚ ᱚᱱᱠᱟ ᱜᱮ ᱥᱩᱱᱩᱢ ᱥᱟᱥᱟᱝ ᱥᱩᱱᱩᱢ ᱥᱤᱸᱫᱩᱨ ᱟᱭᱱᱚᱢ ᱠᱟᱡᱚᱞ ᱟᱹᱜᱩ ᱠᱟᱛᱮ ᱟᱫᱚᱭ ᱠᱩᱞᱤᱭᱮᱫ ᱠᱤᱱᱟ, ᱦᱮᱸ᱾ ᱦᱮᱸᱛᱮ ᱜᱚ ᱵᱷᱚᱸᱡᱟ, ᱦᱮᱸᱛᱮ ᱜᱚ ᱵᱷᱚᱸᱡᱤ, ᱦᱮᱸ᱾ ᱱᱚᱣᱟ ᱟᱭᱱᱚᱢ ᱠᱟᱡᱚᱞ ᱥᱩᱱᱩᱢ ᱥᱟᱥᱟᱝ ᱥᱩᱱᱩᱢ ᱥᱤᱸᱫᱩᱨ ᱫᱚ ᱚᱠᱟ ᱚᱠᱟ ᱧᱩᱛᱩᱢ ᱛᱤᱧ ᱟᱬᱜᱚ ᱟᱵᱤᱱᱟ? ᱟᱪᱪᱷᱟ᱾ ᱟᱫᱚ ᱠᱤᱱ ᱢᱮᱛᱟᱭ ᱠᱟᱱᱟ, ᱟᱢ ᱫᱚ ᱵᱚᱸᱜᱟ ᱵᱟᱨᱟᱵᱟᱨᱤ ᱢᱟᱢᱚ, ᱦᱳᱭ᱾ ᱱᱚᱣᱟ ᱟᱭᱱᱚᱢ ᱠᱟᱡᱚᱞ ᱥᱩᱱᱩᱢ ᱥᱟᱥᱟᱝ ᱥᱩᱱᱩᱢ ᱥᱤᱸᱫᱩᱨ ᱫᱚ ᱠᱟᱞᱚᱴ ᱟᱨ ᱠᱩᱭᱞᱤ ᱧᱩᱛᱩᱢ ᱛᱮᱜᱮ ᱟᱬᱜᱚ ᱟᱹᱞᱤᱧ ᱢᱮ᱾ ᱟᱨ ᱥᱟᱨᱮᱡᱟᱜ ᱫᱚ ᱪᱟᱞᱚᱢ ᱥᱮᱫ ᱨᱮ ᱡᱚᱢ ᱧᱩ ᱟᱹᱞᱤᱧ ᱢᱮ ᱢᱟᱢᱚ᱾ ᱪᱮᱫ ᱠᱷᱟᱹᱛᱤᱨ ᱟᱫᱚ ᱡᱚᱢ? ᱚᱱᱟ ᱫᱚ ᱞᱮᱜᱮᱱ ᱫᱷᱟᱨᱟ ᱚᱜᱚᱢ ᱫᱚᱨᱭᱟ ᱠᱤᱱ ᱪᱟᱞᱟᱜᱼᱟ, ᱞᱮᱜᱮᱱ ᱫᱷᱟᱨᱟ᱾ ᱚᱱᱟ ᱫᱚ ᱵᱟᱝᱟ᱾ ᱟᱫᱚ ᱠᱤᱱ ᱢᱮᱛᱟᱭ ᱠᱟᱱᱟ, ᱥᱩᱱᱩᱢ ᱥᱟᱥᱟᱝ ᱥᱩᱱᱩᱢ ᱥᱤᱸᱫᱩᱨ ᱟᱭᱱᱚᱢ ᱠᱟᱡᱚᱞ ᱫᱚ ᱠᱟᱞᱚᱴ ᱟᱨ ᱠᱩᱭᱞᱤ ᱧᱩᱛᱩᱢ ᱛᱮᱜᱮ ᱟᱬᱜᱚ ᱟᱹᱞᱤᱧ ᱢᱮ᱾ ᱟᱨ ᱱᱚᱝᱠᱟ ᱛᱷᱩᱢ ᱟᱹᱞᱤᱧ ᱢᱮ, ᱛᱮᱦᱮᱧ ᱡᱮᱢᱚᱱ ᱥᱚᱠᱛᱚᱭ ᱡᱟᱹᱲᱤ ᱢᱟ, ᱵᱟᱹᱫᱽ ᱵᱟᱹᱭᱦᱟᱹᱲ ᱞᱟᱞᱮ ᱪᱟᱯᱮᱜ ᱢᱟ, ᱞᱟᱞᱮ ᱪᱟᱯᱮ ᱫᱟᱜ ᱛᱮ ᱚᱜᱚᱢ ᱫᱚᱨᱭᱟ ᱫᱟᱜ ᱞᱤᱧ ᱵᱚᱦᱟᱣ ᱪᱟᱞᱟᱜ ᱢᱟ, ᱡᱩᱜᱮ ᱡᱚᱱᱚᱢ ᱱᱟᱯᱟᱭ ᱜᱮᱞᱤᱧ ᱛᱟᱦᱮᱱ ᱢᱟ᱾ ᱟᱫᱚ ᱚᱱᱠᱟ ᱜᱮ ᱢᱟᱢᱚ ᱥᱩᱱᱩᱢ ᱥᱟᱥᱟᱝ ᱥᱩᱱᱩᱢ ᱥᱤᱸᱫᱩᱨ ᱟᱭᱱᱚᱢ ᱠᱟᱡᱚᱞ ᱮ ᱟᱬᱜᱚᱣᱟᱫ ᱠᱤᱱᱟ ᱟᱨ ᱚᱱᱠᱟ ᱜᱮ ᱛᱷᱩᱢᱟᱫ ᱠᱤᱱᱟ᱾ ᱛᱮᱦᱮᱧ ᱥᱚᱠᱛᱚᱭ ᱡᱟᱹᱲᱤᱭᱟ, ᱵᱟᱹᱫᱽ ᱵᱟᱹᱭᱦᱟᱹᱲ ᱞᱟᱞᱮ ᱪᱟᱯᱮᱜᱼᱟ, ᱞᱟᱞᱮ ᱪᱟᱯᱮ ᱫᱟᱜ ᱛᱮ ᱚᱜᱚᱢ ᱫᱚᱨᱭᱟ ᱫᱟᱜ ᱞᱤᱧ ᱵᱚᱦᱟᱣ ᱪᱟᱞᱟᱜᱼᱟ, ᱡᱩᱜᱮ ᱡᱚᱱᱚᱢ ᱱᱟᱯᱟᱭ ᱜᱮᱵᱤᱱ ᱛᱟᱦᱮᱱᱟ᱾ ᱟᱫᱚ ᱢᱟᱢᱚ ᱡᱚᱠᱷᱚᱱᱮ ᱛᱷᱩᱢ ᱦᱚᱴᱚᱣᱟᱫ ᱠᱤᱱ ᱛᱮ ᱢᱟᱢᱚᱭ ᱨᱩᱣᱟᱹᱲ ᱥᱮᱱᱚᱜ ᱠᱟᱱ ᱵᱮᱲᱟ, ᱟᱫᱚ ᱠᱩᱭᱞᱤ ᱱᱟᱦᱟᱜ ᱚᱠᱟ ᱞᱮᱠᱟᱱ ᱠᱟᱛᱷᱟ ᱱᱟᱦᱟᱜ ᱮ ᱢᱮᱱᱟ᱾ ᱟᱫᱚ ᱢᱟᱢᱚ ᱨᱩᱣᱟᱹᱲ ᱪᱟᱞᱟᱜ ᱠᱟᱱ ᱵᱮᱲᱟ ᱠᱩᱭᱞᱤ ᱢᱮᱱᱮᱜᱼᱟ᱾ ᱟᱪᱪᱷᱟ ᱜᱚᱢᱠᱮ, ᱠᱟᱹᱦᱱᱤ ᱟᱞᱚᱢ ᱩᱭᱦᱟᱹᱨᱟ ᱨᱮ ᱮᱢ ᱠᱟᱹᱱᱟᱹᱧ, ᱟᱹᱰᱤ ᱜᱮ ᱠᱚ ᱟᱸᱴ ᱪᱟᱵᱟᱭᱮᱱᱟ᱾ ᱪᱤᱞᱤ? ᱠᱩᱢᱩᱴᱤ ᱵᱟᱞᱟ ᱵᱟᱠᱚ ᱴᱷᱤᱠᱟᱹ ᱧᱟᱢᱮᱜᱼᱟ ᱱᱤᱛᱚᱜ᱾ ᱪᱮᱫ? ᱤᱧᱤᱧ ᱢᱮᱱᱮᱫ, ᱡᱟᱦᱟᱸ ᱛᱤᱱᱟᱹᱜ ᱠᱚ ᱩᱡᱩ ᱟᱠᱟᱱᱟ, ᱩᱱᱠᱩ ᱜᱮ ᱡᱟᱭᱜᱟ ᱢᱟᱠᱚ ᱠᱩᱪᱤᱛᱚᱜ ᱠᱟᱱᱟ, ᱵᱟᱝ ᱩᱡᱩ ᱠᱚᱫᱚ ᱠᱚ ᱫᱩᱲᱩᱵ ᱪᱟᱵᱟ ᱟᱠᱟᱱᱟ᱾ ᱦᱳᱭ, ᱟᱫᱚ ᱢᱟᱢᱚ ᱡᱚᱠᱷᱚᱱ ᱨᱩᱣᱟᱹᱲ ᱪᱟᱞᱟᱜ ᱠᱟᱱ ᱵᱮᱲᱟ ᱠᱩᱲᱤ ᱢᱮᱱᱮᱜᱼᱟᱭ, ᱦᱮᱸ᱾ ᱢᱟᱢᱚ, ᱟᱹᱞᱤᱧ ᱢᱟ ᱩᱱ ᱨᱮ ᱫᱟᱜ ᱞᱤᱧ ᱵᱚᱦᱟ ᱪᱟᱞᱟᱜᱼᱟ᱾ ᱦᱮᱸ᱾ ᱚᱲᱟᱜ ᱨᱮ ᱪᱟᱞᱟᱣ ᱠᱟᱛᱮ ᱢᱟᱹᱢᱤ ᱨᱮ ᱞᱟᱹᱭᱟᱭ ᱢᱮ, ᱦᱮᱸ᱾ ᱚᱱᱟ ᱛᱚᱨᱚᱡ ᱴᱩᱠᱩᱡ ᱨᱮ ᱨᱩᱯᱟᱹ ᱢᱩᱫᱟᱹᱢ ᱢᱮᱱᱟᱜᱼᱟ᱾ ᱢᱮᱱᱟᱜᱼᱟ᱾ ᱟᱨ ᱚᱱᱟ ᱚᱲᱟᱜ ᱥᱮᱫ ᱟᱹᱜᱩ ᱠᱟᱜ ᱢᱮ᱾ ᱟᱪᱪᱷᱟ᱾ ᱟᱫᱚ ᱡᱚᱠᱷᱚᱱ ᱢᱟᱢᱚ ᱚᱲᱟᱜ ᱨᱩᱣᱟᱹᱲ ᱛᱮᱜᱮ ᱪᱟᱸᱫᱚ ᱦᱚᱸ ᱡᱷᱤᱨ ᱡᱷᱤᱨ ᱮ ᱦᱟᱹᱥᱩᱨᱮᱱᱟ᱾ ᱦᱟᱹᱥᱩᱨᱮᱱᱟ᱾ ᱚᱲᱟᱜ ᱥᱮᱴᱮᱨ ᱛᱚᱨᱟ ᱟᱡᱤᱡ ᱛᱤᱨ ᱦᱚᱸᱭ ᱠᱩᱞᱤᱭᱮ ᱠᱟᱱᱟ, ᱦᱮᱸ ᱛᱚ ᱵᱷᱚᱸᱡᱟ, ᱵᱷᱚᱸᱡᱤ ᱛᱟᱹᱠᱤᱱ ᱫᱚᱢ ᱧᱟᱢ ᱞᱮᱫ ᱠᱤᱱᱟ ᱪᱮ ᱵᱟᱝ? ᱧᱟᱢ ᱞᱮᱫ ᱠᱤᱱᱟᱹᱧ ᱜᱚ᱾ ᱟᱫᱚ ᱢᱮᱱᱮ ᱧᱟᱢ ᱞᱮᱫ ᱠᱤᱱ ᱜᱮ᱾ ᱟᱢ ᱜᱮᱛᱚ ᱛᱮᱦᱮᱧ ᱢᱟ ᱯᱟᱨᱟᱵᱽ ᱞᱮᱠᱟᱱ ᱫᱤᱱ ᱨᱮ ᱵᱟᱹᱫᱽ ᱠᱟᱹᱢᱤᱢ ᱵᱷᱮᱡᱟ ᱟᱠᱟᱫ ᱠᱤᱱᱟ᱾ ᱵᱷᱮᱡᱟ ᱟᱠᱟᱫ ᱠᱤᱱᱟ᱾ ᱩᱱᱠᱤᱱ ᱫᱚ ᱱᱚᱰᱮ ᱠᱷᱚᱱ ᱞᱟᱛᱟᱨ ᱥᱮᱫ ᱠᱤᱱ ᱛᱤᱸᱜᱩ ᱟᱠᱟᱱᱟ᱾ ᱛᱤᱸᱜᱩ ᱵᱟᱲᱟ ᱠᱮᱫ ᱠᱤᱱᱟᱹᱧ, ᱠᱚᱸᱰᱮᱞᱚᱜ ᱠᱟᱱ ᱜᱮᱭᱟ ᱠᱤᱱ ᱜᱚ᱾ ᱦᱳᱭ, ᱩᱱᱠᱤᱱ ᱫᱚ ᱦᱟᱸᱜ ᱚᱠᱟ ᱞᱮᱠᱟ ᱠᱤᱱ ᱛᱤᱸᱜᱩ ᱟᱠᱟᱱᱟ᱾ ᱢᱮᱱᱮ ᱩᱱᱠᱤᱱ ᱫᱚ ᱱᱚᱰᱮ ᱠᱷᱚᱱ ᱞᱟᱛᱟᱨ ᱥᱮᱫ ᱠᱤᱱ ᱛᱤᱸᱜᱩ ᱟᱠᱟᱱᱟ᱾ ᱩᱱᱠᱤᱱ ᱫᱚ ᱚᱠᱟ ᱞᱮᱠᱟ ᱚᱲᱟᱜ ᱠᱟᱛᱮ ᱠᱤᱱ ᱨᱩᱣᱟᱹᱲ ᱦᱤᱡᱩᱜᱼᱟ? ᱟᱪᱪᱷᱟ᱾ ᱤᱧ ᱦᱤᱡᱩᱜ ᱵᱮᱲᱟ ᱨᱮ ᱠᱩᱲᱤ ᱵᱷᱟᱹᱱᱡᱤ ᱜᱮ ᱢᱮᱱ ᱠᱟᱣᱫᱤᱧᱟᱭ᱾ ᱟᱞᱟᱝ ᱨᱮᱱ ᱜᱤᱫᱽᱨᱟᱹ ᱫᱚ ᱵᱟᱠᱚ ᱦᱩᱭᱩᱜᱼᱟ᱾ ᱜᱤᱫᱽᱨᱟᱹ ᱦᱩᱭᱩᱜ ᱠᱟᱛᱷᱟ ᱵᱟᱭ ᱢᱮᱱ ᱠᱟᱣᱫᱤᱧᱟ᱾ ᱦᱮᱸ᱾ ᱚᱠᱟ ᱛᱚᱨᱚᱡ ᱴᱩᱠᱩᱡ ᱨᱮ ᱪᱮᱞᱮ ᱨᱩᱯᱟᱹ ᱢᱩᱫᱟᱹᱢ ᱢᱮᱱᱟᱜᱼᱟ, ᱚᱱᱟ ᱜᱮ ᱟᱢ ᱫᱚ ᱚᱲᱟᱜ ᱥᱮᱫ ᱟᱹᱜᱩ ᱠᱟᱜ ᱢᱮ᱾ ᱟᱪᱪᱷᱟ᱾ ᱟᱨ ᱩᱱᱠᱤᱱ ᱫᱚ ᱛᱤᱥ ᱨᱮᱦᱚᱸ ᱚᱲᱟᱜ ᱠᱚᱫᱚ ᱵᱟᱝ ᱠᱤᱱ ᱨᱩᱣᱟᱹᱲ ᱦᱤᱡᱩᱜᱼᱟ᱾ ᱟᱪᱪᱷᱟ, ᱟᱪᱪᱷᱟ᱾ ᱡᱚᱠᱷᱚᱱ ᱢᱟᱹᱢᱤ ᱵᱟᱲᱟᱭ ᱠᱮᱫᱼᱟ ᱛᱚᱨᱚᱡ ᱴᱩᱠᱩᱡ ᱨᱮ ᱱᱚᱣᱟ ᱨᱩᱯᱟᱹ ᱢᱩᱫᱟᱹᱢ᱾ ᱨᱩᱯᱟᱹ ᱢᱩᱫᱟᱹᱢ ᱢᱮᱱᱟᱜᱼᱟ᱾ ᱩᱱᱤ ᱫᱚ ᱨᱟᱹᱥᱠᱟᱹ ᱛᱮ ᱪᱟᱞᱟᱣ ᱠᱟᱛᱮ ᱛᱚᱨᱚᱡ ᱴᱩᱠᱩᱡ ᱮ ᱦᱟᱛᱟᱣ ᱜᱚᱫ ᱠᱮᱜᱼᱟ᱾ ᱛᱚᱨᱚᱡ ᱴᱩᱠᱩᱡ ᱨᱮ ᱛᱟᱦᱮᱸ ᱠᱟᱱᱟ ᱟᱭᱟᱝ ᱵᱤᱧ, ᱥᱚᱸᱜᱮ ᱜᱮ ᱜᱮᱨ ᱛᱟᱲᱟᱢ ᱜᱚᱫ ᱠᱮᱫᱮᱭᱟᱭ᱾ ᱦᱮᱸ᱾ ᱦᱚᱦᱚ ᱠᱮᱫᱟᱭ, "ᱫᱮᱞᱟ ᱥᱮ ᱜᱚ ᱦᱤᱡᱩᱜ ᱢᱮ᱾" ᱮ ᱵᱷᱚᱸᱡᱟ, ᱮ ᱵᱷᱚᱸᱡᱟ, ᱫᱮᱞᱟ ᱥᱮ ᱜᱚ ᱦᱤᱡᱩᱜ ᱵᱤᱱ᱾ ᱵᱷᱚᱸᱡᱟ, ᱟᱡ ᱵᱟᱹᱦᱩ ᱠᱟᱱ ᱚᱱᱟᱭ᱾ ᱟᱫᱚ ᱟᱡ ᱵᱟᱹᱦᱩ ᱜᱚᱜᱼᱟᱭ ᱠᱟᱱᱟ᱾ ᱟᱨᱮ ᱪᱤᱠᱟᱹᱭᱟ? ᱟᱫᱚ ᱟᱢ ᱫᱚ ᱟᱢ ᱵᱟᱹᱦᱩ ᱫᱚᱢ ᱪᱤᱠᱟᱹᱭᱟ? ᱮ ᱥᱟᱹᱜᱟᱹᱭ ᱨᱮᱭᱟᱜ ᱠᱚᱲᱟ ᱪᱮᱫ ᱯᱮ, ᱥᱟᱹᱜᱟᱹᱭ ᱫᱚ ᱪᱮᱫ ᱯᱮ, ᱵᱟᱹᱦᱩ ᱫᱚ ᱵᱟᱠᱚ ᱧᱟᱢᱟ᱾ ᱞᱚᱦᱟ ᱵᱟᱹᱲᱤᱭᱟᱹ ᱥᱩᱛᱨᱮᱛ ᱜᱚᱢᱠᱮ᱾ ᱟᱪᱪᱷᱟ, ᱟᱢ ᱫᱚ ᱟᱨ ᱢᱚᱰᱮ ᱥᱩᱛᱨᱮᱛ ᱜᱚᱢᱠᱮ, ᱟᱹᱵᱤᱱ ᱩᱛᱛᱚᱨ ᱥᱮᱫ ᱵᱤᱱ ᱦᱤᱡᱩᱜᱼᱟ᱾ ᱢᱟᱹᱢᱤ, ᱤᱧ ᱵᱟᱹᱦᱩ ᱤᱧ ᱫᱚ ᱛᱟᱞᱟᱝ ᱵᱟᱭ ᱜᱚᱜ᱾ ᱟᱢ ᱵᱟᱹᱦᱩ ᱫᱚ ᱛᱚᱵᱮ ᱟᱢ ᱫᱚᱢ ᱪᱤᱠᱟᱹᱭᱟ? ᱤᱧ ᱵᱟᱹᱦᱩ ᱫᱚ ᱤᱧ ᱫᱚᱭ ᱵᱟᱵᱟ ᱟᱹᱧᱟ, ᱵᱟᱵᱟ᱾ ᱪᱮᱫ ᱞᱮᱠᱟ ᱥᱟᱹᱜᱟᱹᱭ ᱛᱟᱹᱵᱤᱱ ᱭᱟ? ᱪᱮᱫ ᱞᱮᱠᱟ ᱨᱮ ᱵᱟᱵᱟ? ᱥᱟᱹᱜᱟᱹᱭ ᱜᱮ ᱴᱷᱤᱠ, ᱟᱹᱞᱤᱧᱟᱜ ᱥᱟᱹᱜᱟᱹᱭ ᱜᱮ ᱛᱟᱞᱟᱝ ᱴᱷᱤᱠ᱾ ᱪᱮᱫ ᱞᱮᱠᱟ ᱨᱮ ᱵᱟᱵᱟ ᱟᱢᱟᱜ? ᱱᱚᱝᱠᱟ ᱦᱚᱯᱚᱱ ᱦᱚᱯᱚᱱ ᱜᱤᱫᱽᱨᱟᱹ ᱢᱮᱱᱟᱜ ᱵᱚᱱᱟ, ᱛᱮᱦᱮᱧ ᱢᱟ ᱱᱚᱰᱮ ᱵᱚᱱ ᱟᱸᱜᱟ ᱠᱮᱫ ᱫᱚ ᱞᱟᱜᱽᱲᱮ ᱮᱱᱮᱡ, ᱞᱟᱜᱽᱲᱮ ᱮᱱᱮᱡ ᱛᱮ᱾ ᱦᱮᱸ᱾ ᱜᱟᱯᱟ ᱵᱚᱱ ᱪᱟᱞᱟᱜᱼᱟ, ᱱᱚᱝᱠᱟ ᱦᱚᱯᱚᱱ ᱦᱚᱯᱚᱱ ᱜᱤᱫᱽᱨᱟᱹ ᱢᱮᱱᱟᱜᱼᱟ, ᱵᱟᱭ ᱮᱱᱮᱡ ᱧᱮᱞᱟ᱾ ᱟᱢᱤᱡ ᱜᱤᱫᱽᱨᱟᱹ? ᱦᱮᱸ᱾ ᱪᱮᱫ ᱟᱢ ᱵᱟᱹᱦᱩ? ᱵᱟᱱᱟ ᱦᱚᱲ ᱜᱮ᱾ ᱢᱟᱱᱮ ᱟᱢᱤᱡ ᱥᱩᱢᱩᱝ ᱪᱮᱫ? ᱵᱟᱝᱟ, ᱥᱤᱨᱡᱚᱱᱤᱭᱟᱹ ᱦᱚᱸ ᱱᱚᱣᱟ ᱥᱤᱨᱡᱚᱱᱮ ᱵᱷᱩᱞ ᱠᱮᱜᱼᱟ ᱜᱚᱢᱠᱮ᱾ ᱪᱮᱫ ᱞᱮᱠᱟ ᱨᱮ? ᱥᱤᱨᱡᱚᱱᱤᱭᱟᱹ ᱱᱚᱣᱟ ᱥᱤᱨᱡᱚᱱᱮ ᱵᱷᱩᱞ ᱠᱮᱜᱼᱟ, ᱵᱟᱱᱟ ᱦᱚᱲ ᱜᱮᱠᱤᱱ ᱞᱮᱠᱷᱟᱜ ᱠᱟᱱᱟ᱾ ᱦᱮᱸ᱾ ᱢᱤᱫ ᱦᱚᱲ ᱜᱤᱫᱽᱨᱟᱹ, ᱟᱪᱪᱷᱟ, ᱜᱤᱫᱽᱨᱟᱹ ᱮᱸᱜᱟᱛ ᱴᱷᱮᱱ ᱟᱢ ᱟᱹᱯᱤᱱ ᱜᱤᱫᱽᱨᱟᱹ ᱦᱩᱭᱮᱱ ᱡᱚᱠᱷᱚᱱ ᱱᱚᱰᱮ ᱠᱚ ᱥᱩᱨ ᱦᱚᱪᱚᱣᱟᱫ ᱢᱮᱭᱟ? ᱵᱟᱝᱟ᱾ ᱵᱟᱠᱚ ᱥᱩᱨ ᱦᱚᱪᱚᱣᱟᱫ ᱢᱮᱭᱟ᱾ ᱮᱱᱛᱮ ᱨᱮᱦᱚᱸ ᱧᱮᱞ ᱢᱮ, ᱡᱟᱦᱟᱸᱭ ᱜᱮ ᱠᱩᱞᱤ ᱠᱚᱢ, ᱚᱠᱚᱭ ᱦᱚᱯᱚᱱ ᱮᱨᱟ ᱠᱟᱱᱟᱭ? ᱯᱷᱟᱨᱱᱟ ᱦᱚᱯᱚᱱ ᱮᱨᱟ᱾ ᱟᱢ ᱜᱮᱠᱚ ᱫᱳᱥ ᱢᱮᱭᱟ᱾ ᱦᱮᱸ, ᱠᱚᱲᱟ ᱜᱮᱠᱚ ᱫᱳᱥᱮᱭᱟ, ᱠᱩᱲᱤ ᱫᱚ ᱵᱟᱠᱚ ᱫᱳᱥᱮᱭᱟ, ᱱᱟᱥᱮ ᱦᱚᱸ ᱵᱟᱭ ᱞᱚᱴᱷᱟ ᱟᱠᱟᱱ ᱞᱮᱠᱟ᱾ ᱚᱱᱟᱛᱮ ᱱᱚᱣᱟ ᱥᱤᱨᱡᱚᱱᱤᱭᱟᱹ ᱥᱤᱨᱡᱚᱱ ᱠᱟᱹᱴᱤᱡ ᱮ ᱵᱷᱩᱞ ᱜᱚᱫ᱾ ᱪᱮᱫ ᱮ ᱵᱷᱩᱞ ᱠᱮᱭᱟ? ᱤᱧ ᱫᱩᱧ ᱢᱮᱱᱟ, ᱜᱤᱫᱽᱨᱟᱹ ᱫᱚ ᱦᱩᱱᱟᱹᱝ ᱠᱩᱲᱤ ᱠᱚ ᱜᱤᱫᱽᱨᱟᱹ ᱮᱸᱜᱟᱛᱚᱜ ᱢᱟ, ᱛᱚᱣᱟ ᱫᱚ ᱠᱚᱲᱟ ᱥᱮᱯᱮᱧᱚᱜ ᱢᱟ᱾ ᱛᱚᱵᱮ ᱥᱮ ᱵᱟᱱᱟ ᱦᱚᱲ ᱢᱟᱴᱚᱜᱼᱟ᱾ ᱥᱟᱹᱨᱤ ᱜᱮ, ᱥᱟᱹᱨᱤ ᱜᱮ᱾ ᱮᱱᱠᱷᱟᱱ ᱫᱚ ᱜᱤᱫᱽᱨᱟᱹ ᱵᱟᱱᱟ ᱦᱚᱲᱤᱡ ᱜᱮ ᱦᱩᱭᱩᱜᱼᱟ᱾ ᱦᱳᱭ᱾ ᱛᱟᱭᱚᱢ ᱱᱚᱝᱠᱟ ᱦᱮᱵᱮ ᱚᱰᱚᱠ ᱜᱮ ᱵᱟᱭ ᱧᱮᱞ ᱠᱟᱱᱟ᱾ ᱤᱧ ᱵᱟᱹᱦᱩ ᱢᱮᱱᱟ, "ᱦᱟᱹᱱᱤ ᱛᱟᱨᱟ ᱵᱟᱵᱟ, ᱦᱟᱹᱱᱤ ᱵᱟᱵᱟ, ᱦᱟᱹᱱᱤ ᱵᱟᱵᱟ᱾" ᱟᱪᱪᱷᱟ᱾ ᱤᱧ ᱢᱮᱱᱟᱹᱧ, ᱤᱧ ᱵᱟᱹᱦᱩ ᱜᱮ ᱵᱟᱵᱟ ᱟᱹᱧ ᱠᱟᱱ ᱜᱮᱭᱟ᱾ ᱟᱪᱪᱷᱟ, ᱜᱤᱫᱽᱨᱟᱹ ᱫᱚ ᱢᱮᱫ ᱫᱚ ᱛᱟᱭ ᱵᱩᱥᱟᱹᱲ ᱟᱠᱟᱱᱟ ᱪᱮ ᱵᱟᱝ? ᱵᱩᱥᱟᱹᱲ ᱟᱠᱟᱱ ᱜᱮᱭᱟ, ᱯᱟᱞᱮ ᱨᱚᱲ ᱠᱚ ᱵᱟᱭ ᱪᱮᱫ ᱟᱠᱟᱫᱟ᱾ ᱢᱤᱫ ᱫᱤᱱ ᱫᱚ ᱱᱚᱝᱠᱟ ᱜᱮ ᱠᱤᱨᱤᱡ ᱠᱤᱨᱤᱡ ᱮ ᱨᱟᱜ ᱨᱟᱜ ᱠᱟᱱᱟ, ᱨᱟᱹᱯᱩᱫ ᱜᱤᱰᱤᱭᱟᱹ ᱞᱮᱠᱟ᱾ ᱟᱪᱪᱷᱟ᱾ ᱜᱤᱛᱤᱡ ᱜᱤᱰᱤ ᱟᱠᱟᱫᱟᱭ, ᱫᱟᱨᱮ ᱠᱩᱞᱤ ᱠᱟᱱᱟᱭ, ᱫᱟᱜ ᱞᱩ, ᱟᱞᱮ ᱱᱚᱣᱟ ᱢᱩᱵᱤᱞ ᱦᱟᱲᱟᱢ ᱵᱟᱭ ᱪᱤᱱᱦᱟᱹᱣ ᱟᱠᱟᱫ ᱞᱮᱭᱟ᱾ ᱟᱞᱮ ᱫᱚ ᱱᱚᱣᱟ ᱰᱷᱮᱠᱚᱡ ᱠᱚ ᱪᱮ ᱰᱟᱝᱠᱚᱞ ᱠᱚ ᱪᱮᱫ ᱦᱚᱸ ᱵᱟᱹᱱᱩᱜ ᱛᱟᱞᱮᱭᱟ᱾ ᱟᱪᱪᱷᱟ, ᱟᱪᱪᱷᱟ᱾ ᱟᱞᱮ ᱫᱚ ᱦᱟᱱᱮ ᱡᱷᱟᱨᱱᱟ ᱫᱟᱜ ᱞᱮ ᱞᱩᱭᱟ᱾ ᱦᱮᱸ, ᱦᱮᱸ᱾ ᱟᱯᱱᱟᱨ ᱢᱟ ᱴᱷᱤᱞᱤ ᱢᱟ ᱵᱟᱢ ᱞᱮᱠᱷᱟ ᱵᱟᱲᱟᱭᱟ᱾ ᱤᱧᱤᱧ ᱢᱮᱱᱮᱫᱼᱟ, ᱤᱧ ᱵᱟᱹᱦᱩ ᱜᱮ ᱚᱠᱟᱭᱮᱱᱟᱧ ᱢᱮᱱᱮᱫᱼᱟ, ᱪᱤᱱᱛᱟ ᱵᱟᱲᱟᱭᱮᱫᱟᱹᱧ᱾ ᱪᱮᱫ ᱮᱢ ᱢᱮᱱᱮᱫᱼᱟ? ᱡᱟᱶᱟᱭ ᱩᱪᱟᱹᱲ ᱮᱱᱟᱭ ᱪᱮ ᱯᱟᱪᱷᱮ? ᱚᱱᱮ ᱠᱚ ᱢᱮᱱᱟ, ᱯᱮᱲᱮ ᱫᱚ ᱡᱚᱢ ᱥᱟᱜ ᱨᱮᱭᱟᱜ ᱢᱚᱪᱟ ᱠᱟᱜᱟᱛ ᱨᱮᱦᱚᱸ᱾ ᱦᱳᱭ᱾ ᱯᱮᱲᱮ ᱫᱚ ᱡᱚᱢ ᱥᱟᱜ ᱨᱮᱭᱟᱜ ᱢᱚᱪᱟ ᱠᱟᱜᱟᱛ ᱨᱮᱦᱚᱸ᱾ ᱟᱨ ᱱᱟᱦᱟᱜ ᱠᱚᱲᱟ ᱫᱚ ᱵᱟᱠᱚ ᱵᱟᱪᱷᱟᱣᱟ ᱜᱤᱫᱽᱨᱟᱹ ᱮᱸᱜᱟᱛ ᱠᱚᱨᱮ ᱦᱚᱸ᱾ ᱤᱧᱤᱧ ᱢᱮᱱᱟ, ᱜᱤᱫᱽᱨᱟᱹ ᱮᱸᱜᱟᱛ ᱠᱟᱛᱮ ᱦᱚᱸᱠᱚ ᱡᱟᱶᱟᱭᱚᱜ ᱠᱟᱱᱟ᱾ ᱛᱟᱭᱚᱢᱤᱧ ᱯᱚᱲᱛᱟ ᱵᱟᱲᱟᱭ ᱠᱟᱱᱟ, ᱚᱠᱟ ᱥᱮᱫ ᱠᱟᱱᱟ, ᱚᱠᱟ ᱫᱚ ᱵᱟᱝᱟ᱾ ᱦᱮᱵᱮ ᱠᱟᱭ ᱤᱧ ᱫᱚ ᱱᱚᱝᱠᱟᱧ ᱞᱚᱠᱟ ᱵᱟᱲᱟᱭ ᱠᱟᱱᱟ᱾ ᱦᱮᱸ᱾ ᱟᱹᱰᱤ ᱵᱟᱹᱧ ᱞᱚᱠᱟᱭ ᱠᱟᱱᱟ, ᱢᱮᱱᱮ ᱩᱱᱟᱹᱜ ᱮᱢᱟᱱᱟᱭ, ᱟᱭᱢᱟ ᱡᱟᱛᱨᱟᱧ ᱥᱟᱯᱲᱟᱣ ᱟᱠᱟᱫᱟ᱾ ᱵᱟᱠᱷᱟᱱ ᱫᱚ ᱵᱟᱢ ᱛᱷᱤᱨ ᱫᱟᱲᱮᱭᱟᱜᱼᱟ᱾ ᱛᱟᱭᱚᱢ ᱞᱟᱹᱭᱟᱢ ᱠᱟᱹᱱᱟᱹᱧ, ᱦᱮᱨᱢᱮᱫ ᱫᱤᱯᱤᱞ ᱫᱷᱤᱨᱤ ᱛᱮ ᱫᱟᱜ ᱮ ᱞᱩᱭᱮᱜᱼᱟ ᱤᱧ ᱵᱟᱹᱦᱩ᱾ ᱱᱚᱝᱠᱟᱧ ᱥᱩᱨᱤᱧ ᱥᱮᱴᱮᱨ ᱦᱚᱪᱚ ᱟᱭᱟ ᱱᱤᱛᱚᱜ ᱞᱮᱠᱟ᱾ ᱟᱪᱪᱷᱟ᱾ ᱢᱮᱛᱟᱭ ᱠᱟᱹᱱᱟᱹᱧ, "ᱦᱟᱹᱱᱤ ᱛᱟᱨᱟ ᱟᱭᱳ, ᱦᱟᱹᱱᱤ ᱟᱭᱳ, ᱟᱭᱳ, ᱟᱭᱳ᱾" ᱟᱢ ᱜᱮᱢ ᱟᱭᱳ ᱟᱭ ᱠᱟᱱᱟ᱾ ᱤᱧ ᱜᱤᱧ ᱟᱭᱳ ᱟᱭ ᱠᱟᱱᱟ, ᱚᱱᱠᱟ ᱞᱤᱧ ᱥᱟᱰᱮ ᱠᱟᱱᱟ᱾ ᱟᱡ ᱮ ᱵᱟᱵᱟ ᱟᱢ ᱟᱢᱮᱢ ᱟᱭᱳ ᱟᱭ᱾ ᱮᱱᱠᱷᱟᱱ ᱫᱚ ᱟᱵᱮᱱ ᱜᱮᱵᱤᱱ ᱥᱟᱹᱜᱟᱹᱭ ᱠᱟᱱᱟ᱾ ᱟᱨ ᱡᱩᱫᱤᱢ ᱜᱚᱡ ᱮ ᱠᱷᱟᱱ, ᱱᱤᱡᱮᱨ ᱦᱮᱲᱮ ᱛᱮ ᱜᱚᱡ ᱮᱢ ᱠᱷᱟᱱ ᱵᱟᱢ ᱢᱟᱢᱤᱭᱟ, ᱪᱮᱫ ᱢᱟᱢᱤ? ᱦᱳᱭ, ᱟᱫᱚ ᱱᱟᱦᱟᱜ ᱩᱱᱠᱤᱱ ᱡᱚᱠᱷᱚᱱ ᱟᱫᱚ ᱟᱡᱤᱡ ᱯᱩᱨᱩᱥ ᱦᱤᱡᱩᱜ ᱦᱤᱡᱩᱜ ᱛᱮᱜᱮ ᱵᱤᱥ ᱜᱷᱮᱨᱟᱣ ᱠᱮᱫᱮᱭᱟ᱾ ᱟᱨ ᱚᱱᱟ ᱵᱤᱥ ᱛᱮᱜᱮ ᱟᱡ ᱦᱚᱸ ᱵᱚᱸᱜᱟ ᱫᱤᱥᱚᱢ ᱛᱮ ᱢᱟᱲᱟᱝ ᱮᱱᱟ᱾ ᱡᱚᱠᱷᱚᱱ ᱵᱚᱸᱜᱟ ᱫᱤᱥᱚᱢ ᱛᱮ ᱢᱟᱲᱟᱝ ᱮᱱᱟᱭ, ᱟᱫᱚ ᱵᱷᱚᱸᱡᱟ ᱟᱨ ᱵᱷᱚᱸᱡᱤ ᱱᱚᱝᱠᱟ ᱦᱟᱨᱠᱮᱛ ᱥᱟᱥᱮᱛ ᱨᱮ ᱠᱤᱱ ᱤᱫᱤ ᱠᱟᱛᱮ ᱚᱱᱟ ᱨᱮᱱᱟᱜ ᱯᱟᱯ ᱨᱮᱱᱟᱜ ᱠᱩᱲᱟᱹᱭ ᱜᱮ ᱟᱡ ᱦᱚᱸᱭ ᱧᱟᱢ ᱠᱮᱜᱼᱟ᱾ ᱛᱟᱭᱚᱢ ᱟᱹᱰᱤ ᱫᱤᱱ ᱠᱤᱱ ᱫᱟᱠᱟ ᱠᱮᱜᱼᱟ᱾ ᱫᱟᱠᱟ ᱫᱚ ᱵᱟᱝᱟ, ᱚᱱᱟ ᱠᱷᱟᱹᱛᱤᱨ ᱜᱮ ᱜᱚᱡ ᱮᱱᱟᱭ᱾ ᱫᱟᱠᱟ ᱠᱩᱲᱟᱹᱭ ᱫᱚ ᱵᱟᱝ᱾ ᱫᱟᱠᱟ ᱠᱩᱲᱟᱹᱭ ᱫᱚ ᱵᱟᱝᱟ᱾ ᱟᱫᱚ ᱚᱱᱟ ᱠᱷᱟᱹᱛᱤᱨ ᱜᱮ ᱵᱷᱚᱸᱡᱟ ᱟᱨ ᱵᱷᱚᱸᱡᱤ ᱵᱟᱝ ᱵᱚᱱ ᱦᱟᱨᱠᱮᱛ ᱥᱟᱥᱮᱛ ᱠᱚᱣᱟ, ᱟᱹᱰᱤ ᱜᱮᱵᱚᱱ ᱫᱩᱞᱟᱹᱲ ᱠᱚᱣᱟ᱾ ᱫᱩᱞᱟᱹᱲ ᱠᱚᱣᱟ᱾ ᱟᱹᱭᱩᱵ ᱞᱮᱱᱠᱷᱟᱱ ᱛᱚᱨᱚᱡ ᱴᱩᱠᱩᱡ ᱦᱚᱸ ᱵᱟᱝ ᱵᱚᱱ ᱦᱟᱛᱟᱣᱟ᱾ ᱵᱟᱠᱷᱟᱱ ᱵᱤᱧ ᱠᱚ ᱜᱮᱜᱮᱨ ᱫᱚ᱾ ᱦᱳᱭ, ᱵᱟᱝ ᱵᱚᱱ ᱦᱟᱛᱟᱣᱟ᱾ ᱦᱳᱭ᱾ ᱱᱮᱛᱟᱨ ᱫᱚ ᱛᱟᱞᱟᱝ ᱛᱚᱨᱚᱡ ᱴᱩᱠᱩᱡ ᱞᱮ ᱵᱚᱱ ᱠᱮᱜᱼᱟ᱾ ᱪᱮᱫ ᱞᱮᱠᱟ ᱨᱮ? ᱤᱧ ᱞᱟᱹᱴᱩ ᱞᱟᱹᱴᱩ ᱯᱩᱱᱭᱟᱹ ᱠᱩᱲᱤ ᱜᱤᱫᱽᱨᱟᱹ ᱢᱮᱱᱟᱜ ᱠᱚᱣᱟ ᱡᱟᱶᱟᱭ ᱛᱤᱧ ᱠᱚ᱾ ᱟᱪᱪᱷᱟ᱾ ᱱᱮᱛᱟᱨ ᱥᱚᱨᱠᱟᱨ ᱚᱱᱟ ᱪᱩᱠᱟᱹ ᱜᱩᱸᱰᱟᱹ ᱞᱟᱹᱴᱩ ᱢᱟᱨᱟᱝ ᱵᱚᱱ ᱮᱢᱟ ᱠᱚ, ᱵᱟᱠᱷᱟᱱ ᱪᱩᱠᱟᱹ ᱜᱩᱸᱰᱟᱹ ᱫᱚ ᱢᱤᱫ ᱨᱮᱫᱚ ᱠᱚᱢ ᱵᱚᱱ ᱵᱟᱹᱲᱤᱡᱼᱟ, ᱩᱱᱤ ᱫᱟᱜ ᱠᱷᱟᱡ ᱫᱚ ᱟᱞᱮᱭᱟᱜ ᱚᱱᱟ ᱜᱮ ᱠᱤᱱᱛᱩ ᱮᱠᱮᱱ ᱵᱩᱲᱦᱤ ᱪᱟᱵᱟ᱾ ᱵᱩᱲᱦᱤ ᱮᱠᱮᱱ᱾ ᱤᱧ ᱯᱩᱱᱭᱟᱹ ᱠᱩᱲᱤ ᱜᱤᱫᱽᱨᱟᱹ ᱠᱚ ᱞᱟᱹᱴᱩ ᱟᱠᱟᱱᱟ, ᱞᱟᱹᱭᱟᱢ ᱠᱟᱱᱟ, ᱱᱮᱛᱟᱨ ᱦᱚᱸ ᱩᱱᱠᱤᱱ ᱛᱟᱞᱟ ᱡᱚᱛᱚᱣᱟᱜ ᱪᱟᱵᱟ ᱠᱚᱜᱼᱟ᱾ ᱪᱮᱠᱟ ᱡᱩᱣᱟᱹᱱ ᱟᱠᱟᱱᱟ ᱠᱚ? ᱦᱳᱭ, ᱚᱱᱠᱟ ᱡᱩᱣᱟᱹᱱ ᱞᱮᱠᱟ ᱜᱮ᱾ ᱦᱳᱭ᱾ ᱪᱮᱠᱟᱛᱮ ᱠᱚᱲᱟ ᱢᱟ ᱫᱟᱜ ᱧᱩ ᱠᱚᱠᱚ ᱵᱚᱞᱚᱱ ᱫᱚ᱾ ᱚᱠᱟᱨᱮ ᱡᱟᱛᱨᱟ ᱯᱟᱛᱟ ᱠᱚᱨᱮ ᱠᱩᱲᱤ ᱪᱮᱫ ᱠᱚ ᱨᱚᱯᱚᱲᱟ, ᱪᱮᱫ ᱠᱚᱫᱚ ᱵᱟᱝᱟ᱾ ᱠᱷᱟᱹᱞᱤ ᱛᱚᱨᱚᱡ ᱴᱩᱠᱩᱡ ᱚᱠᱟᱨᱮᱢ ᱫᱚᱦᱚᱭᱟ? ᱠᱩᱰᱟᱹᱢ ᱨᱮ᱾ ᱠᱩᱰᱟᱹᱢ ᱨᱮᱜᱮ᱾ ᱠᱷᱟᱹᱞᱤ ᱥᱮᱛᱟᱜ ᱠᱷᱟᱱ ᱢᱟ ᱦᱚᱞᱚᱝ ᱞᱮᱠᱟ ᱯᱩᱫᱩᱨ ᱯᱩᱫᱩᱨ ᱠᱚ ᱚᱴᱟᱝ ᱠᱟᱜᱼᱟ᱾ ᱤᱧ ᱢᱮᱱ, ᱱᱚᱣᱟ ᱫᱚ ᱠᱚᱲᱟ ᱜᱮᱠᱚ ᱚᱱᱠᱟ ᱟᱠᱟᱫᱟ᱾ ᱚᱱᱟ ᱫᱚᱠᱚ ᱪᱮᱫ, ᱫᱷᱮᱭᱟ ᱯᱚᱥᱟᱜ ᱠᱟᱜ ᱠᱟᱱᱟ ᱠᱚ᱾ ᱫᱷᱮᱭᱟ ᱯᱚᱥᱟᱜ ᱠᱟᱜ ᱠᱟᱱᱟ ᱠᱚ ᱮᱠᱫᱚᱢ᱾ ᱤᱧ ᱫᱩᱧ ᱢᱮᱱᱟ, ᱛᱚᱨᱚᱡ ᱴᱩᱠᱩᱡ ᱵᱚᱱ ᱵᱚᱱ, ᱚᱱᱟᱛᱮ ᱜᱚᱢᱠᱮ ᱟᱞᱮ ᱛᱚᱨᱚᱡ ᱴᱩᱠᱩᱡ ᱞᱮ ᱵᱚᱱ ᱠᱮᱫᱟ᱾ ᱠᱷᱟᱱᱛᱟ ᱠᱚᱞᱮ ᱥᱚᱨᱚ ᱠᱮᱫᱟ᱾ ᱤᱧ ᱢᱮᱱᱟ, ᱱᱩᱠᱩ ᱠᱩᱲᱤ ᱜᱤᱫᱽᱨᱟᱹ ᱠᱚ ᱡᱟᱶᱟᱭ ᱪᱟᱵᱟ ᱞᱮᱱ ᱜᱮ, ᱛᱟᱨᱯᱚᱨᱮ ᱵᱚᱱ ᱛᱚᱨᱚᱡ ᱴᱩᱠᱩᱡᱟ᱾ ᱫᱤᱱ ᱨᱮᱭᱟᱜ ᱛᱤᱱᱟᱹᱜ ᱛᱚᱨᱚᱡ ᱴᱩᱠᱩᱡᱟ ᱵᱟᱝ? ᱦᱳᱭ, ᱟᱫᱚ ᱡᱚᱠᱷᱚᱱ ᱦᱟᱸᱜ ᱚᱱᱠᱟ ᱜᱮ, ᱟᱫᱚ ᱵᱷᱚᱸᱡᱟ ᱟᱨ ᱵᱷᱚᱸᱡᱤ ᱫᱚ ᱵᱟᱝ ᱵᱚᱱ ᱦᱟᱨᱠᱮᱛ ᱥᱟᱥᱮᱛ ᱠᱚᱣᱟ, ᱟᱹᱰᱤ ᱜᱮᱵᱚᱱ ᱫᱩᱞᱟᱹᱲ ᱠᱚᱣᱟ᱾ ᱩᱱᱤ ᱫᱚ ᱥᱚᱛᱭᱚ ᱡᱟᱹᱲᱤ ᱞᱮᱫ ᱛᱟᱦᱮᱸᱱ, ᱵᱟᱹᱫᱽ ᱵᱟᱹᱭᱦᱟᱹᱲ ᱟᱞᱮ ᱪᱟᱯᱮ ᱞᱮᱱᱟ, ᱟᱲᱮ ᱠᱚ ᱵᱷᱚᱸᱰᱟᱴ ᱞᱮᱱᱟ᱾ ᱟᱨ ᱚᱱᱟ ᱨᱮᱜᱮ ᱱᱤᱛᱚᱜ ᱦᱚᱸ ᱜᱚᱢᱦᱟ ᱫᱤᱱ ᱨᱮ ᱠᱩᱲᱤᱭᱟᱱ ᱛᱮ ᱵᱟᱹᱫᱽ ᱧᱮᱞ ᱫᱚᱵᱚᱱ ᱪᱟᱞᱟᱜ ᱠᱟᱱᱟ᱾ ᱚᱱᱛᱮ ᱠᱷᱚᱱ ᱞᱟᱹᱠᱛᱤᱭᱟᱱ ᱠᱟᱴᱠᱚᱢ ᱪᱟᱨᱮᱡ ᱵᱚᱱ ᱟᱹᱜᱩ ᱛᱚᱨᱟᱭᱟ᱾ ᱚᱱᱟ ᱫᱚ ᱟᱵᱚᱣᱟᱜ ᱠᱟᱲ ᱫᱚᱥᱟ ᱥᱟᱞᱟ ᱡᱚᱠᱷᱟ ᱨᱮ ᱟᱹᱰᱤ ᱞᱟᱹᱠᱛᱤ ᱨᱮ ᱞᱟᱜᱟᱜᱼᱟ᱾ ᱠᱟᱲᱣᱟᱨ ᱠᱩᱭᱞᱤ ᱛᱤᱱ ᱡᱚᱦᱚᱜ ᱚᱜᱚᱢ ᱫᱟᱨᱟ ᱫᱟᱜ ᱠᱤᱱ ᱵᱚᱦᱟᱣ ᱪᱟᱞᱟᱜ ᱠᱟᱱ ᱵᱮᱲᱟ, ᱠᱩᱭᱞᱤ ᱜᱮ ᱠᱟᱲᱣᱟᱜ ᱛᱤᱨᱮ ᱱᱟᱹᱲᱤ ᱜᱷᱟᱥ ᱮ ᱛᱚᱞ ᱪᱤᱱᱦᱟᱹ ᱞᱮᱫ ᱛᱟᱦᱮᱸᱱ᱾ ᱫᱟᱫᱟ, ᱱᱚᱣᱟ ᱪᱤᱱᱦᱟᱹᱧ ᱛᱚᱞ ᱠᱟᱢ ᱠᱟᱱᱟ, ᱱᱚᱣᱟᱢ ᱧᱮᱞ ᱞᱮᱠᱷᱟᱱ ᱟᱢᱟᱜ ᱢᱚᱱᱮ ᱨᱮ ᱩᱭᱦᱟᱹᱨ ᱫᱚ ᱦᱤᱡᱩᱜ ᱢᱟ, ᱤᱧᱟᱹᱜ ᱫᱩᱠ ᱨᱮᱫᱚ ᱦᱟᱸᱜ ᱫᱟᱫᱟ, ᱟᱢ ᱜᱮᱢ ᱫᱩᱠ ᱵᱟᱧᱪᱟᱣ ᱤᱧᱟ᱾ ᱡᱟᱦᱟᱸ ᱫᱩᱠ ᱵᱟᱧᱪᱟᱣ ᱪᱤᱱᱦᱟᱹ ᱪᱮ ᱟᱯᱩᱧ ᱟᱵᱚᱨᱮᱱ ᱢᱤᱥᱨᱟ ᱠᱚ ᱟᱵᱚᱣᱟᱜ ᱛᱤᱨᱮ ᱱᱤᱛᱚᱜ ᱫᱚ ᱜᱚᱢᱦᱟ ᱫᱤᱱ ᱨᱮ ᱞᱟᱹᱠᱛᱤ ᱞᱮᱠᱟ ᱛᱮᱠᱚ ᱛᱚᱞ ᱟᱵᱚᱱ ᱠᱟᱱᱟ᱾ ᱱᱚᱣᱟ ᱢᱟ ᱥᱟᱹᱨᱤ ᱠᱟᱛᱷᱟ, ᱱᱮᱛᱟᱨ ᱫᱚ ᱫᱩᱞᱟᱹᱲ ᱠᱟᱛᱮ ᱦᱚᱸᱠᱚ ᱛᱚᱞ ᱠᱟᱱᱟ᱾ ᱦᱮᱸ᱾ ᱫᱩᱞᱟᱹᱲ ᱠᱟᱛᱮ ᱦᱚᱸ ᱛᱚᱞ ᱢᱮᱭᱟ, ᱟᱞᱚᱢ ᱦᱤᱲᱤᱧᱟ᱾ ᱚᱱᱟ ᱢᱟᱭᱟ ᱱᱟᱹᱲᱤ ᱛᱮ᱾ ᱦᱮᱸ? ᱦᱳᱭ, ᱟᱫᱚ ᱚᱱᱠᱟ ᱜᱮ ᱠᱟᱲᱚ ᱟᱨ ᱠᱩᱭᱞᱤ ᱡᱟᱦᱟᱸ ᱥᱮᱫ ᱛᱮᱠᱤᱱ ᱵᱚᱦᱟᱣ ᱪᱟᱞᱟᱣ ᱮᱱᱟ, ᱚᱱᱠᱟ ᱛᱮᱜᱮ ᱠᱟᱲᱚ ᱠᱩᱭᱞᱤ ᱜᱟᱰᱟ ᱧᱩᱛᱩᱢ ᱛᱟᱦᱮᱸᱭᱮᱱᱟ᱾ ᱟᱫᱚ ᱱᱚᱣᱟ ᱠᱟᱹᱦᱱᱤ ᱫᱚ ᱱᱟᱜ ᱱᱤᱭᱟᱹ ᱨᱮᱜᱮ ᱢᱩᱪᱟᱹᱫ ᱟᱠᱟᱱᱟ᱾ ᱟᱫᱚ ᱤᱧ